ᱥᱚᱞᱢᱟ ᱫᱤᱫᱤᱭᱟᱜ ᱥᱟᱱᱛᱷᱟᱞᱤ ᱯᱷᱤᱞᱢ ᱤᱭᱩᱴᱤᱭᱩᱵ ᱪᱮᱱᱮᱞ ᱨᱮ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱥᱚᱞᱢᱟ ᱫᱤᱫᱤᱭᱟᱜ ᱥᱟᱱᱛᱷᱟᱞᱤ ᱯᱷᱤᱞᱢ ᱤᱭᱩᱴᱤᱭᱩᱵ ᱪᱮᱱᱮᱞ ᱨᱮ ᱨᱤᱞᱤᱡᱚᱜ ᱠᱟᱱᱟ, ᱚᱠᱟᱴᱟᱜ ᱤᱭᱩᱴᱤᱭᱩᱵ ᱪᱮᱱᱮᱞ ᱨᱮ ᱦᱤᱡᱩᱜᱼᱟ, ᱛᱤᱥ ᱦᱤᱡᱩᱜᱼᱟ, ᱡᱚᱛᱚᱣᱟᱜ ᱡᱟᱱᱠᱟᱨᱤ ᱱᱚᱣᱟ ᱵᱷᱤᱰᱤᱭᱳ ᱨᱮᱜᱮ ᱢᱮᱱᱟᱜᱼᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞᱟ, ᱛᱟᱵ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱯᱤᱝᱠᱤ ᱦᱟᱸᱥᱫᱟ ᱟᱜ ᱡᱟᱦᱟᱸ ᱯᱷᱮᱢᱟᱥ ᱧᱩᱛᱩᱢ ᱢᱮᱱᱟᱜᱼᱟ, ᱚᱱᱟ ᱫᱚ ᱠᱟᱱᱟ ᱥᱚᱞᱢᱟ ᱫᱤᱫᱤ᱾ ᱭᱟᱱᱤ ᱯᱤᱝᱠᱤ ᱦᱟᱸᱥᱫᱟ ᱜᱮ ᱥᱚᱞᱢᱟ ᱫᱤᱫᱤ ᱠᱟᱱᱟᱭ ᱟᱨ ᱪᱚᱨᱚᱠ ᱪᱤᱠᱟᱹᱲ ᱠᱷᱚᱱ ᱱᱩᱭ ᱫᱚ ᱯᱷᱮᱢᱟᱥ ᱠᱟᱛᱮ ᱥᱚᱞᱢᱟ ᱫᱤᱫᱤ ᱢᱮᱱᱛᱮ ᱵᱚᱱ ᱵᱟᱲᱟᱭᱮᱭᱟ᱾ ᱛᱚᱵᱮ ᱜᱟᱛᱮ ᱠᱚ, ᱱᱚᱣᱟ ᱡᱟᱦᱟᱸ ᱥᱟᱱᱛᱷᱟᱞᱤ ᱯᱷᱤᱞᱢ ᱦᱩᱭᱩᱜ ᱠᱟᱱᱟ, ᱱᱚᱣᱟ ᱫᱚ ᱟᱵᱚ ᱫᱩᱢᱠᱟ ᱨᱮ ᱟᱨ ᱡᱟᱢᱛᱟᱲᱟ ᱨᱮᱵᱚᱱ ᱧᱮᱞ ᱞᱮᱫᱟ, ᱪᱮᱫᱟᱜ ᱥᱮ ᱱᱚᱣᱟ ᱯᱷᱤᱞᱢ ᱦᱚᱞ ᱨᱮ ᱞᱟᱜᱟᱣ ᱞᱮᱱᱟ ᱟᱨ ᱠᱟᱯᱷᱤ ᱡᱟᱹᱥᱛᱤ ᱥᱟᱱᱛᱷᱟᱞᱤ ᱚᱰᱤᱭᱮᱱᱥ ᱠᱚ ᱠᱩᱥᱤᱭᱟᱜ ᱛᱟᱦᱮᱱᱟ, ᱞᱮᱠᱤᱱ ᱠᱩᱪ ᱞᱤᱢᱤᱴᱮᱰ ᱦᱚᱲ ᱜᱮᱠᱚ ᱧᱮᱞ ᱞᱮᱫᱟ, ᱪᱮᱫᱟᱜ ᱥᱮ ᱡᱟᱦᱟᱸᱭ ᱡᱟᱢᱛᱟᱲᱟ ᱟᱥᱯᱟᱥ ᱟᱨ ᱫᱩᱢᱠᱟ ᱟᱥᱯᱟᱥ ᱨᱮᱱ ᱠᱚ ᱛᱟᱦᱮᱸ ᱞᱮᱱᱟ, ᱩᱱᱠᱩ ᱜᱮᱠᱚ ᱧᱮᱞ ᱞᱮᱫᱟ᱾ ᱞᱮᱠᱤᱱ ᱱᱤᱛᱚᱜ ᱫᱚ ᱱᱚᱣᱟ ᱥᱟᱱᱛᱷᱟᱞᱤ ᱯᱷᱤᱞᱢ ᱟᱵᱚ ᱤᱭᱩᱴᱤᱭᱩᱵ ᱪᱮᱱᱮᱞ ᱨᱮᱵᱚᱱ ᱧᱮᱞ ᱧᱟᱢᱟ᱾ ᱤᱭᱩᱴᱤᱭᱩᱵ ᱪᱮᱱᱮᱞ ᱨᱮᱫᱚ ᱚᱞ ᱳᱵᱷᱟᱨ ᱤᱱᱰᱤᱭᱟ ᱥᱟᱶ ᱥᱟᱶᱛᱮ ᱵᱟᱝᱞᱟᱫᱮᱥ, ᱱᱮᱯᱟᱞ, ᱡᱟᱦᱟᱸ ᱨᱮᱜᱮ ᱥᱟᱱᱛᱷᱟᱞ ᱟᱹᱫᱤᱵᱟᱹᱥᱤ ᱵᱚᱭᱦᱟ ᱠᱚ ᱢᱮᱱᱟᱜ ᱠᱚᱣᱟ, ᱡᱚᱛᱚ ᱱᱚᱣᱟ ᱥᱟᱱᱛᱷᱟᱞᱤ ᱯᱷᱤᱞᱢ ᱫᱚ ᱤᱭᱩᱴᱤᱭᱩᱵ ᱨᱮᱵᱚᱱ ᱧᱮᱞ ᱧᱟᱢ ᱫᱟᱲᱮᱭᱟᱜᱼᱟ᱾ ᱛᱚ ᱚᱱᱟᱛᱮ ᱱᱚᱣᱟ ᱯᱷᱤᱞᱢ ᱡᱟᱹᱨᱩᱲ ᱵᱚᱱ ᱧᱮᱞᱟ᱾ ᱟᱨ ᱥᱚᱞᱢᱟ ᱫᱤᱫᱤᱭᱟᱜ ᱡᱟᱦᱟᱸ ᱱᱚᱣᱟ ᱯᱷᱤᱞᱢ ᱨᱮ ᱤᱱᱟᱹᱜ ᱡᱟᱫᱟ ᱥᱟᱯᱳᱨᱴ ᱵᱚᱱ ᱮᱢᱟ ᱢᱟ, ᱛᱟᱠᱤ ᱥᱚᱞᱢᱟ ᱫᱤᱫᱤ ᱟᱨᱦᱚᱸ ᱤᱱᱥᱯᱟᱭᱟᱨᱚᱜ ᱢᱟ ᱱᱚᱝᱠᱟ ᱜᱮ ᱢᱤᱫᱴᱮᱱ ᱥᱟᱱᱛᱷᱟᱞᱤ ᱯᱷᱤᱞᱢ ᱵᱮᱱᱟᱣ ᱞᱟᱹᱜᱤᱫ ᱛᱮ᱾ ᱥᱟᱱᱛᱷᱟᱞᱤ ᱯᱷᱤᱞᱢ ᱫᱚ ᱦᱤᱨᱳ ᱠᱮ ᱨᱩᱯ ᱨᱮᱵᱚᱱ ᱧᱮᱞ ᱧᱟᱢᱮᱭᱟ ᱵᱤᱥᱣᱟᱥ ᱴᱩᱰᱩ, ᱡᱟᱦᱟᱸ ᱫᱚ ᱢᱤᱫᱴᱮᱱ RPF officer ᱠᱟᱱᱟᱭ᱾ ᱯᱩᱞᱤᱥ ᱦᱚᱛᱮ ᱦᱩᱭᱮ ᱵᱷᱤ ᱱᱚᱣᱟ ᱥᱟᱱᱛᱷᱟᱞᱤ ᱯᱷᱤᱞᱢ ᱞᱟᱹᱜᱤᱫ ᱴᱟᱭᱤᱢ ᱩᱰᱩᱠ ᱠᱮᱫᱟ, ᱟᱵᱚ ᱥᱟᱱᱛᱷᱟᱞᱤ ᱤᱱᱰᱟᱥᱴᱨᱤ ᱞᱟᱹᱜᱤᱫ ᱴᱟᱭᱤᱢ ᱩᱰᱩᱠ ᱠᱮᱫᱟ᱾ ᱩᱥᱠᱮ ᱵᱟᱫ ᱱᱚᱣᱟ ᱨᱮ ᱦᱤᱨᱳᱭᱤᱱ ᱢᱟ ᱡᱮᱥᱮ ᱞᱟᱹᱭᱟᱫ ᱵᱚᱱᱟ ᱥᱚᱞᱢᱟ ᱫᱤᱫᱤ, ᱟᱨ ᱱᱚᱣᱟ ᱨᱮ ᱟᱨ ᱢᱤᱫᱴᱮᱡ ᱟᱵᱚᱨᱮᱱ ᱠᱚᱢᱮᱰᱤ ᱠᱤᱝ, ᱡᱟᱦᱟᱸ ᱫᱚ ᱟᱵᱚᱨᱮᱱ ᱵᱤᱠᱨᱚᱢ ᱢᱟᱨᱟᱱᱰᱤ, ᱩᱱᱤ ᱦᱚᱸ ᱱᱚᱣᱟ ᱥᱟᱱᱛᱷᱟᱞᱤ ᱯᱷᱤᱞᱢ ᱨᱮᱫᱚ ᱵᱚᱱ ᱧᱮᱞ ᱧᱟᱢᱮᱭᱟ, ᱪᱮᱫᱟᱜ ᱥᱮ ᱱᱤᱛᱚᱜ ᱩᱱᱤ ᱱᱚᱣᱟ ᱫᱷᱩᱲᱤ ᱫᱷᱟᱹᱨᱛᱤ ᱨᱮ ᱵᱟᱹᱱᱩᱭᱟ᱾ ᱞᱮᱠᱤᱱ ᱱᱚᱣᱟ ᱥᱟᱱᱛᱷᱟᱞᱤ ᱯᱷᱤᱞᱢ ᱵᱟᱱᱟᱣ ᱦᱚᱴᱚ ᱠᱟᱛᱮ ᱪᱟᱞᱟᱣ ᱠᱟᱱᱟ, ᱩᱱᱤᱭᱟᱜ ᱞᱟᱥᱴ ᱢᱩᱵᱷᱤ ᱠᱟᱱᱟ ᱟᱨ ᱟᱹᱰᱤ ᱡᱚᱵᱚᱨᱡᱚᱥᱛ ᱢᱩᱵᱷᱤ ᱦᱩᱭᱩᱜᱼᱟ᱾ ᱚᱱᱟᱛᱮ ᱱᱚᱣᱟ ᱯᱷᱤᱞᱢ ᱡᱟᱹᱨᱩᱲ ᱯᱮ ᱧᱮᱞ ᱛᱟᱵᱚᱱᱟ᱾ ᱥᱟᱶᱛᱮ ᱨᱮ ᱱᱚᱣᱟ ᱨᱮ ᱟᱭᱢᱟ ᱜᱟᱱ ᱚᱱᱠᱟ ᱢᱟᱞᱴᱤ ᱴᱮᱞᱮᱱᱴ ᱥᱴᱟᱨ ᱵᱚᱱ ᱧᱮᱞ ᱧᱟᱢ ᱠᱚᱣᱟ, ᱜᱟᱝᱜᱟ ᱨᱟᱱᱤ ᱛᱷᱟᱯᱟ ᱵᱚᱱ ᱧᱮᱞ ᱧᱟᱢᱮᱭᱟ, ᱥᱟᱶᱛᱮ ᱨᱮ ᱟᱭᱢᱟ ᱜᱟᱱ ᱢᱟᱞᱴᱤ ᱴᱮᱞᱮᱱᱴ ᱥᱴᱟᱨ ᱢᱮᱱᱟᱜ ᱠᱚᱣᱟ᱾ ᱟᱨ ᱱᱚᱣᱟ ᱥᱟᱱᱛᱷᱟᱞᱤ ᱡᱟᱦᱟᱸ ᱯᱷᱤᱞᱢ ᱢᱮᱱᱟᱜᱼᱟ ᱥᱮ, ᱯᱩᱨᱟᱹ ᱠᱚᱢᱮᱰᱤ, ᱰᱨᱟᱢᱟ, ᱤᱢᱳᱥᱚᱱᱟᱞ ᱥᱤᱱ, ᱯᱷᱟᱭᱴᱤᱝ ᱥᱤᱱ, ᱡᱚᱛᱚᱣᱟᱜ ᱛᱮ ᱱᱚᱣᱟ ᱯᱷᱤᱞᱢ ᱫᱚ ᱯᱮᱨᱮᱡ ᱟᱠᱟᱱᱟ᱾ ᱛᱚ ᱚᱱᱟᱛᱮ ᱱᱚᱣᱟ ᱥᱟᱱᱛᱷᱟᱞᱤ ᱯᱷᱤᱞᱢ ᱡᱟᱹᱨᱩᱲ ᱯᱮ ᱧᱮᱞ ᱛᱟᱵᱚᱱᱟ᱾ ᱤᱭᱩᱴᱤᱭᱩᱵ ᱪᱮᱱᱮᱞ ᱫᱚ ᱡᱟᱦᱟᱸ ᱢᱮᱱᱟᱜᱼᱟ, ᱚᱱᱟ ᱫᱚ ᱦᱩᱭᱩᱜ ᱠᱟᱱᱟ BK Santhali film Jamtara, ᱡᱟᱦᱟᱸ ᱫᱚ ᱵᱤᱥᱣᱟᱥ ᱫᱟᱫᱟᱣᱟᱜ ᱟᱭᱟᱜ ᱤᱭᱩᱴᱤᱭᱩᱵ ᱪᱮᱱᱮᱞ ᱠᱟᱱᱟ᱾ ᱚᱱᱟ ᱥᱟᱱᱛᱷᱟᱞᱤ ᱤᱭᱩᱴᱤᱭᱩᱵ ᱪᱮᱱᱮᱞ ᱨᱮᱜᱮ, ᱚᱱᱟ ᱤᱭᱩᱴᱤᱭᱩᱵ ᱪᱮᱱᱮᱞ ᱨᱮᱜᱮ ᱱᱚᱣᱟ ᱥᱟᱱᱛᱷᱟᱞᱤ ᱯᱷᱤᱞᱢ ᱫᱚ ᱜᱟᱯᱟ ᱭᱟᱱᱤ 22 ᱛᱟᱹᱨᱤᱠᱷ ᱦᱤᱞᱳᱜ 7 ᱵᱟᱡᱟ ᱟᱯᱞᱳᱰᱚᱜᱼᱟ ᱟᱨ ᱯᱟᱨᱴ ᱵᱟᱭ ᱯᱟᱨᱴ ᱠᱟᱛᱮ ᱱᱚᱣᱟ ᱥᱟᱱᱛᱷᱟᱞᱤ ᱯᱷᱤᱞᱢ ᱫᱚ ᱟᱯᱞᱳᱰᱚᱜᱼᱟ᱾ ᱛᱚ ᱚᱱᱟᱛᱮ ᱱᱚᱣᱟ ᱥᱟᱱᱛᱷᱟᱞᱤ ᱯᱷᱤᱞᱢ ᱧᱮᱧᱮᱞ ᱟᱞᱚ ᱯᱮ ᱦᱤᱲᱤᱧ ᱛᱟᱵᱚᱱᱟ, ᱪᱮᱫᱟᱜ ᱥᱮ ᱟᱵᱚᱣᱟᱜ ᱥᱟᱱᱛᱷᱟᱞᱤ ᱯᱷᱤᱞᱢ ᱟᱵᱚ ᱜᱮ ᱵᱟᱵᱚᱱ ᱧᱮᱞᱟ ᱛᱚ ᱚᱠᱚᱭ ᱧᱮᱞᱟ? ᱯᱩᱥᱯᱟ 2 ᱢᱟ ᱚᱞ ᱳᱵᱷᱟᱨ ᱤᱱᱰᱤᱭᱟ ᱥᱟᱶᱛᱮ ᱵᱤᱫᱮᱥ ᱨᱮ ᱦᱚᱲ ᱠᱚ ᱧᱮᱞ ᱠᱮᱫᱟ, ᱞᱮᱠᱤᱱ ᱟᱵᱚᱣᱟᱜ ᱥᱟᱱᱛᱷᱟᱞᱤ ᱯᱷᱤᱞᱢ ᱟᱜᱟᱨ ᱟᱵᱚ ᱜᱮ ᱵᱟᱵᱚᱱ ᱧᱮᱞᱟ, ᱛᱚ ᱚᱠᱚᱭ ᱧᱮᱞ ᱛᱟᱵᱚᱱᱟ ᱟᱨ ᱪᱤᱠᱟᱛᱮ ᱟᱵᱚᱣᱟᱜ ᱥᱟᱱᱛᱷᱟᱞᱤ ᱤᱱᱰᱟᱥᱴᱨᱤ ᱞᱟᱦᱟ ᱥᱮᱫ ᱵᱟᱲᱦᱟᱜ ᱛᱟᱵᱚᱱᱟ? ᱚᱠᱚᱭ ᱚᱠᱚᱭ ᱨᱮᱱ ᱥᱚᱞᱢᱟ ᱫᱤᱫᱤ ᱯᱷᱮᱵᱟᱨᱮᱴ ᱦᱤᱨᱳᱭᱤᱱ ᱠᱟᱱᱟᱭ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭᱟ᱾ ᱟᱨ ᱟᱜᱟᱨ ᱱᱚᱣᱟ ᱯᱷᱤᱞᱢ ᱨᱮ ᱟᱪᱪᱷᱟ ᱠᱷᱟᱥᱟ ᱵᱷᱤᱭᱩᱡᱽ, ᱟᱪᱪᱷᱟ ᱠᱷᱟᱥᱟ ᱟᱯᱮᱭᱟᱜ ᱥᱟᱯᱳᱨᱴ ᱧᱟᱢ ᱮᱱᱟ, ᱢᱮᱱᱠᱷᱟᱱ ᱥᱚᱞᱢᱟ ᱫᱤᱫᱤ ᱟᱨᱦᱚᱸ ᱤᱱᱥᱯᱟᱭᱟᱨᱚᱜ ᱛᱟᱵᱚᱱᱟ ᱟᱨ ᱢᱤᱫᱴᱮᱡ ᱥᱟᱱᱛᱷᱟᱞᱤ ᱨᱮᱱᱟᱜ ᱯᱷᱤᱞᱢ ᱮ ᱵᱮᱱᱟᱣ ᱛᱟᱵᱚᱱᱟ, ᱡᱟᱦᱟᱸ ᱯᱷᱤᱞᱢ ᱫᱚ ᱠᱟᱯᱷᱤ ᱡᱚᱵᱚᱨᱡᱚᱥᱛ ᱟᱨ ᱟᱨᱦᱚᱸ ᱱᱚᱝᱠᱟ ᱜᱮ ᱢᱚᱛᱞᱚᱵ ᱨᱳᱢᱟᱱᱴᱤᱠ ᱮᱱᱰ ᱮᱠᱥᱚᱱ ᱯᱷᱤᱞᱢ ᱛᱟᱦᱮᱱ ᱛᱟᱵᱚᱱᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ᱾ ᱟᱹᱰᱤ ᱟᱹᱰᱤ ᱥᱟᱨᱦᱟᱣ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱮᱢᱚᱜ ᱞᱟᱹᱜᱤᱫ᱾ ᱧᱟᱯᱟᱢ ᱠᱟᱱᱟ ᱵᱚᱱ ᱟᱨ ᱢᱤᱫᱴᱮᱡ ᱤᱱᱴᱟᱨᱮᱥᱴᱤᱝ ᱵᱷᱤᱰᱤᱭᱳ ᱨᱮ᱾